अगर मैच अपने नाम किया जाए तो फिर टीम को जाकर स्पष्ट कराना होगा। तो क्या यहाँ इस मैच में कोई ऐसे खिलाड़ी होंगे जो अपने दम पर इस मैच का रूल बदलेंगे? ᱟᱞᱮ ᱥᱩᱨ ᱨᱮ ᱦᱟᱹᱛᱤ ᱢᱟᱱᱮ ᱠᱚ ᱟᱹᱜᱩᱭ ᱠᱟᱱᱟ ᱟᱨ ᱛᱚ ᱦᱟᱹᱛᱤ ᱦᱟᱸᱜ ᱵᱚᱱ ᱧᱮᱞᱮᱭᱟ᱾ ᱛᱮᱦᱮᱧᱟᱜ ᱵᱷᱤᱰᱤᱭᱳ ᱨᱮ ᱢᱤᱫᱴᱟᱝ ᱦᱟᱹᱛᱤᱧ ᱫᱮᱠᱷᱟᱣ ᱟᱯᱮ ᱠᱟᱱ ᱛᱟᱵᱚᱱᱟ᱾ ᱛᱚ ᱧᱮᱞ ᱛᱟᱵᱚᱱ ᱯᱮ ᱟᱨ ᱚᱠᱟ ᱞᱮᱠᱟ ᱠᱚ ᱟᱹᱜᱩ ᱠᱟᱫᱮᱭᱟ ᱟᱨ ᱯᱩᱨᱟᱹ ᱦᱟᱸᱜ ᱵᱮᱥ ᱴᱷᱤᱠ ᱜᱮ ᱧᱮᱞ ᱛᱟᱵᱚᱱ ᱯᱮ᱾ ᱛᱚ ᱴᱷᱤᱠ ᱜᱮᱭᱟ, ᱧᱮᱞ ᱛᱟᱵᱚᱱ ᱯᱮ᱾ ᱱᱚᱛᱮ ᱠᱚ ᱟᱹᱜᱩᱭᱮ ᱠᱟᱱᱟ ᱦᱟᱹᱛᱤ, ᱱᱚᱛᱮ᱾ ᱠᱟᱛᱷᱟ ᱠᱟᱱᱟ᱾ ᱰᱷᱩᱣᱟᱹ᱾ ᱦᱟᱯᱮ, ᱟᱹᱞᱤᱧ ᱤᱭᱟᱹᱜ ᱠᱟᱱ ᱫᱚ᱾ ᱦᱮᱸ᱾ ᱢᱤᱫ ᱰᱚᱸᱰᱮᱠ ᱛᱮᱫᱚ ᱪᱮᱫ ᱢᱤᱫ ᱦᱟᱴᱟ ᱩᱰᱩᱠ ᱢᱟᱭᱟ ᱠᱟᱹᱡ ᱥᱟᱺᱜᱤᱧ ᱫᱷᱟᱨᱟ ᱠᱟᱱ ᱜᱮᱭᱟ᱾ ᱦᱮᱸ᱾ ᱢᱤᱫ ᱰᱚᱸᱰᱮᱠ ᱛᱮ ᱥᱮᱭᱟ ᱯᱩᱭᱥᱟᱹᱧ ᱮᱢᱟ᱾ ᱦᱮᱸ᱾ ᱛᱚ ᱟᱨ ᱯᱮ ᱧᱮᱞ ᱫᱟᱲᱮᱭᱟᱜ ᱠᱟᱱᱟ ᱟᱨ ᱜᱟᱛᱮ ᱠᱚ, ᱛᱚ ᱱᱤᱛᱚᱜ ᱫᱚ ᱦᱮᱡ ᱦᱩᱭ ᱠᱟᱱᱟ, ᱵᱚᱞ ᱠᱷᱮᱞ ᱦᱩᱭᱩᱜ ᱠᱟᱱᱟ᱾ ᱧᱩᱛᱩᱢᱟᱱ ᱟᱹᱛᱩ ᱫᱚ ᱦᱩᱭᱩᱜ ᱠᱟᱱᱟ ᱠᱩᱭᱞᱤ ᱥᱩᱛᱟᱹ, ᱢᱚᱥᱟᱵᱚᱱᱤ ᱯᱨᱚᱠᱷᱚᱸᱰ ᱨᱮ ᱯᱟᱲᱟᱜᱼᱟ᱾ ᱛᱚ ᱚᱸᱰᱮ ᱦᱩᱭᱩᱜ ᱠᱟᱱᱟ ᱯᱷᱩᱴᱵᱚᱞ ᱠᱷᱮᱞ ᱟᱨ ᱛᱚ ᱚᱸᱰᱮ ᱜᱮ ᱪᱟᱞᱟᱜ ᱦᱩᱭᱩᱜ ᱠᱟᱱᱟ ᱯᱷᱩᱴᱵᱚᱞ ᱠᱷᱮᱞ ᱧᱮᱞ᱾ ᱛᱚ ᱧᱮᱞ ᱫᱟᱲᱮᱭᱟᱜ ᱯᱮ ᱟᱨ ᱥᱮᱴᱮᱨ ᱠᱟᱹᱱᱟᱹᱧ᱾ ᱛᱚ ᱢᱟᱱᱮ ᱱᱚᱸᱰᱮ ᱠᱷᱚᱱ ᱫᱚ ᱥᱩᱨ ᱜᱮᱭᱟ ᱱᱤᱭᱟᱹ ᱠᱷᱚᱱ ᱫᱚ᱾ ᱛᱚ ᱚᱱᱟᱛᱮ ᱱᱚᱸᱰᱮ ᱪᱟᱞᱟᱜ ᱦᱩᱭᱩᱜ ᱠᱟᱱᱟ ᱟᱨ ᱵᱚᱱ ᱧᱮᱞᱟ᱾ ᱛᱚ ᱥᱩᱨ ᱥᱮᱴᱮᱨ ᱠᱟᱛᱮ ᱚᱠᱟ ᱞᱮᱠᱟ ᱠᱷᱮᱞᱳᱰ ᱦᱩᱭᱩᱜ ᱠᱟᱱᱟ ᱟᱨ ᱚᱠᱟ ᱞᱮᱠᱟ ᱵᱟᱭ ᱦᱩᱭᱩᱜ ᱠᱟᱱᱟ, ᱚᱸᱰᱮ ᱥᱮᱴᱮᱨ ᱠᱟᱛᱮ ᱵᱚᱱ ᱧᱮᱞᱟ ᱱᱟᱦᱟᱜ᱾ ᱛᱚ ᱴᱷᱤᱠ ᱜᱮᱭᱟ, ᱧᱮᱞ ᱛᱟᱵᱚᱱ ᱯᱮ᱾ ᱪᱮᱫ ᱞᱮᱠᱟ ᱯᱚᱥᱟᱜ ᱪᱟᱵᱟ ᱟᱠᱟᱱᱟ ᱦᱩᱲᱩ ᱠᱚᱦᱚᱸ, ᱟᱨ ᱱᱚᱛᱮᱱᱟᱜ ᱯᱮ ᱧᱮᱞ ᱫᱟᱲᱮᱭᱟᱜ ᱛᱟᱵᱚᱱᱟ, ᱯᱚᱥᱟᱜ ᱪᱟᱵᱟ ᱟᱠᱟᱱᱟ᱾ ᱫᱟᱜ ᱜᱮ ᱱᱚᱣᱟ ᱵᱟᱹᱫᱽ ᱠᱚᱨᱮ ᱵᱟᱹᱱᱩᱜᱼᱟ ᱮᱠᱫᱚᱢ᱾ ᱟᱨ ᱛᱚᱯᱮ ᱧᱮᱞ ᱫᱟᱲᱮᱭᱟᱜ ᱠᱟᱱᱟ, ᱟᱨ ᱱᱤᱛᱚᱜ ᱢᱟᱱᱮ ᱜᱨᱟᱣᱩᱱᱰ ᱥᱮᱴᱮᱨ ᱦᱩᱭᱩᱜ ᱠᱟᱱᱟ᱾ ᱛᱚ ᱟᱨ ᱜᱨᱟᱣᱩᱱᱰ ᱥᱮᱴᱮᱨ ᱠᱟᱛᱮ ᱱᱟᱦᱟᱜ ᱚᱸᱰᱮ ᱜᱮᱵᱚ ᱧᱮᱞᱟ ᱚᱠᱟ ᱞᱮᱠᱟ ᱠᱷᱮᱞ ᱦᱩᱭᱩᱜ ᱠᱟᱱᱟ ᱟᱨ ᱛᱤᱱᱟᱹᱜ ᱦᱚᱲ ᱠᱚ ᱡᱟᱨᱣᱟ ᱟᱠᱟᱱᱟ᱾ ᱛᱚ ᱚᱸᱰᱮᱱᱟᱜ ᱠᱷᱮᱞ ᱜᱮ ᱦᱟᱸᱜ ᱵᱚ ᱧᱮᱞ ᱧᱟᱢᱟ᱾ ᱛᱚ ᱴᱷᱤᱠ ᱜᱮᱭᱟ, ᱢᱟ ᱟᱨ ᱚᱸᱰᱮ ᱜᱮ ᱪᱟᱞᱟᱜ ᱠᱟᱱᱟ, ᱵᱟᱨ ᱦᱚᱲ ᱞᱤᱧ ᱪᱟᱞᱟᱜ ᱠᱟᱱᱟ, ᱦᱟᱱᱛᱮ ᱨᱮ ᱢᱟᱢᱟ ᱢᱮᱱᱟᱭᱟ᱾ ᱥᱤᱨᱯᱟᱹ ᱢᱮᱱᱟᱜ ᱟᱠᱟᱫ, ᱚᱱᱟ ᱯᱮ ᱦᱟᱢᱮᱴᱟ᱾ और यहाँ और एक मौका हाथ लगी है। वैसे तो दल में, और ये दल सितारों से सजी है, मगर काफी देर के बाद एक मौका हाथ लगी है, जिसका फायदा यहाँ पे उठाना चाहेंगे 8 नंबर के खिलाड़ी, जिनके करीब सगुन ब्रदर्स भाटे के खिलाड़ी। और जो बाधाएं थी, एक दीवार बनाया जा चुका था, उस दीवार को लांघने में सफल नहीं हुए। और फिर से दबदबा काम करना चाहेंगे। गलत जगह पे गेंद को रखा गया। और इस टूर्नामेंट के अगले पड़ाव में जो मैच, गलत जगह पे गेंद को रिलीज किया, अगर टारगेट पे रखा जाता तो फिर कुछ अलग परिणाम की अंदेशा होती। में जगह स्थापित हो सके। सुंदर जगह पे गेंद क्रॉस हो चुका है। कमाल का यहाँ एक बार फिर आक्रमण काफी देर के बाद भाटिन के पक्ष में, भाटिन की तरफ से। ᱛᱟᱺᱜᱤ ᱟᱠᱟᱫ ᱩᱱᱤ᱾ ᱛᱟᱺᱜᱤ ᱟᱠᱟᱫ ᱤᱧ ᱴᱷᱮᱱ ᱦᱤᱡᱩᱜ᱾ घर जाने में मजबूर हो सकते हैं, उसके लिए ठुक ठुक के कदम रख रहे हैं ताकि वो गलती ना हो और अगले चक्कर में सुरक्षित पहुंचे। कोटे का पहला शॉट मैच अमन की तरफ से, और बहुत खराब शॉट पहला, और असाधारण दृश्य आपके समक्ष आएगा। ᱦᱚᱞᱟ ᱚᱠᱟ ᱨᱮᱱ ᱠᱚ ᱨᱟᱠᱟᱵ ᱟᱠᱟᱱᱟ? कोटे का पहला शॉट, खिलाड़ी नंबर 6। जैसा शूटिंग था वैसा ही, जहां बड़ी फुर्सत से हम इस खेल को देखने के लिए उतावले थे। लंबा समय हालांकि हमने इंतजार किया और उस लंबे समय के पश्चात और एक आकर्षणीय मैच यहाँ पे गुजारा होगी, क्योंकि हमारे तमाम दर्शकों को पूर्ण विश्वास है, विश्वास है कि वास्तव में यहाँ जो मैच खेली जाएगी या फिर जा रही है, दोनों दल अपने अपने क्षेत्र के बहुत ही सशक्त दल है, बहुत ही मजबूत दल है और जम के दल है। यहाँ आमना सामना हालांकि हो चुकी है, मगर हम सभी जानते हैं अगर मैच अपने नाम किया जाए तो फिर ये को जाकर स्पर्श करना होगा। तो क्या यहाँ इस मैच में कोई ऐसे खिलाड़ी होंगे जो अपने दम पर इस मैच का रूप बदलेंगे, इस मैच का समीकरण बदलेंगे? हालांकि कहा जाता है कि हाँ, और कांटाबांध के बाद अब तक जो भी बैकग्राउंड है, जो इतिहास है, वो इतिहास भूल के बना है, मगर पहले काम पुराना करने को मिलता है। आपका परिचय बाद में होगा, पहले आपको अपना नजर की खेल दिखाना होगा। परेश। ᱟᱨ ᱯᱮ ᱧᱮᱞ ᱫᱟᱲᱮᱭᱟᱜ ᱠᱟᱱᱟ, ᱯᱩᱨᱟᱹ ᱢᱟᱴᱷ ᱠᱷᱟᱹᱞᱤ ᱠᱟᱱᱟ᱾ ᱟᱨ ᱠᱷᱟᱹᱞᱤ ᱠᱟᱛᱮ ᱱᱟᱜ ᱱᱤᱛᱚᱜ ᱢᱟᱱᱮ ᱱᱚᱣᱟ ᱠᱟᱱᱟ, ᱡᱟᱦᱟᱸ ᱛᱤᱱᱟᱹᱜ ᱜᱮ ᱯᱞᱮᱭᱟᱨ ᱠᱚ ᱛᱟᱦᱮᱸ ᱠᱟᱱᱟ, ᱩᱱᱠᱩ ᱠᱷᱮᱞ ᱪᱟᱵᱟ ᱠᱟᱱᱟ᱾ ᱥᱤᱨᱯ ᱢᱤᱫᱴᱟᱝ ᱠᱷᱮᱞ ᱥᱟᱨᱮᱡ ᱠᱟᱱᱟ, ᱥᱮᱢᱤ ᱠᱷᱮᱞ᱾ ᱛᱚ ᱟᱨ ᱥᱮᱢᱤ ᱠᱷᱮᱞ ᱧᱮᱞ ᱦᱩᱭᱩᱜᱼᱟ, ᱤᱥᱠᱮ ᱵᱟᱫ ᱥᱮᱢᱤ ᱧᱮᱞ ᱯᱚᱨᱮ ᱱᱤᱛᱚᱜ ᱠᱷᱮᱞ ᱦᱩᱭᱩᱜᱼᱟ, ᱛᱮᱦᱮᱧ ᱪᱟᱵᱟᱜᱼᱟ᱾ ᱛᱚ ᱟᱨ ᱜᱟᱯᱟ ᱫᱚ ᱱᱟᱜ ᱯᱷᱟᱭᱱᱮᱞ ᱠᱷᱮᱞ ᱦᱩᱭᱩᱜᱼᱟ, ᱟᱨ ᱥᱟᱶᱛᱮ ᱥᱯᱳᱨᱴ ᱢᱮᱱᱟᱜᱼᱟ, ᱰᱟᱱᱥ ᱫᱷᱟᱢᱟᱠᱟ ᱠᱚ ᱢᱮᱱᱟᱜᱼᱟ᱾ ᱛᱚ ᱡᱟᱦᱟᱸᱭ ᱠᱚ ᱰᱟᱱᱥ ᱨᱮ ᱯᱟᱨᱴᱤᱥᱤᱯᱮᱴ ᱥᱟᱱᱟᱭᱮᱫ ᱯᱮᱭᱟ, ᱛᱚ ᱦᱮᱡ ᱫᱟᱲᱮᱭᱟᱜ ᱛᱟᱵᱚᱱ ᱯᱮ᱾ ᱟᱨ ᱟᱹᱰᱤ ᱠᱤᱪᱷᱩ ᱢᱟᱱᱮ ᱰᱟᱱᱥ ᱠᱚᱨᱮᱱᱟᱜ ᱥᱮᱬᱟ ᱥᱮᱬᱟ ᱯᱨᱟᱭᱤᱡᱽ ᱢᱮᱱᱟᱜᱼᱟ, 1000, 10,000 ᱠᱷᱚᱱ ᱪᱮᱛᱟᱱ ᱢᱮᱱᱟᱜᱼᱟ᱾ ᱛᱚ ᱚᱱᱠᱟ ᱜᱮ ᱯᱨᱟᱭᱤᱡᱽ ᱠᱚ ᱫᱚᱦᱚ ᱠᱟᱜᱼᱟ᱾ ᱟᱨ ᱡᱟᱦᱟᱸ ᱛᱤᱱᱟᱹᱜ ᱜᱮ ᱫᱚᱨᱥᱚᱠ ᱵᱚᱭᱦᱟ ᱯᱮ ᱧᱮᱞ ᱛᱟᱵᱚᱱᱟ, ᱛᱚ ᱡᱩᱫᱤ ᱯᱮ ᱱᱟᱣᱟ ᱜᱮ ᱠᱷᱟᱱ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱛᱚ ᱧᱮᱞ ᱛᱟᱵᱚᱱ ᱯᱮ ᱟᱨ ᱛᱚ ᱟᱨᱚᱧ ᱫᱮᱠᱷᱟᱣ ᱯᱮᱭᱟ ᱱᱟᱜ ᱵᱚᱞ ᱠᱷᱮᱞ ᱚᱠᱟ ᱞᱮᱠᱟ ᱦᱩᱭᱩᱜ ᱠᱟᱱᱟ᱾ चारों तरफ खचाखच भरे दर्शक इस बात की पुष्टि करते हैं कि फुटबॉल के जाल को लहराना आता है, कितनी मोहब्बतें हैं। जो खेल होता है, उससे पूरी दुनिया में हड़कंप मच जाती है। वैसा ही कल यहाँ पे कुछ अलग देखने को मिलेगा। ᱵᱮᱥ ᱯᱟᱨᱚᱢ ᱮᱱᱟ ᱮᱱᱛᱮ᱾ पुरस्कार लेने के लिए। ᱪᱟᱵᱟᱭᱮᱱᱟ, ᱟᱨ ᱠᱷᱮᱞ ᱪᱟᱵᱟᱭᱮᱱᱟ, ᱟᱨ ᱱᱤᱛᱚᱜ ᱫᱚ ᱪᱟᱞᱟᱜ ᱦᱩᱭᱩᱜᱼᱟ ᱚᱲᱟᱜ ᱥᱮᱱ᱾ ᱟᱨ ᱱᱤᱛᱚᱜ ᱫᱚ ᱛᱮᱦᱮᱧ ᱫᱚᱵᱚ ᱨᱩᱣᱟᱹᱲᱟ᱾ ᱦᱮᱸ ᱥᱮ᱾ ᱟᱨ ᱧᱮᱞ ᱫᱟᱲᱮ ᱠᱚ ᱛᱟᱭᱱᱚᱢ ᱨᱮ ᱛᱤᱱᱟᱹᱜ ᱜᱟᱱ ᱫᱚᱨᱥᱚᱠ ᱠᱚ ᱛᱟᱦᱮᱸ ᱠᱟᱱᱟ, ᱛᱚ ᱟᱹᱰᱤ ᱜᱟᱱ ᱜᱮ ᱫᱚᱨᱥᱚᱠ ᱠᱚ ᱛᱟᱦᱮᱸ ᱠᱟᱱᱟ᱾ ᱟᱨ ᱩᱱᱟᱹᱜ ᱫᱚᱨᱥᱚᱠ ᱠᱚ ᱡᱚᱛᱚ ᱠᱚ ᱨᱩᱣᱟᱹᱲ ᱠᱟᱱᱟ, ᱟᱨ ᱚᱲᱟᱜ ᱥᱮᱱ ᱥᱟᱸᱜᱮ ᱞᱮ ᱨᱩᱣᱟᱹᱲ ᱠᱟᱱᱟ᱾ ᱟᱨ ᱜᱟᱯᱟ ᱯᱷᱟᱭᱱᱟᱞ ᱦᱩᱭᱩᱜᱼᱟ, ᱜᱟᱯᱟ᱾ इस क्लब के